JMT club ᱦᱟᱰᱟᱵᱟᱦᱲᱤ᱾ ᱛᱚ ᱛᱤᱱ ᱡᱚᱦᱚᱜ ᱱᱚᱣᱟ ᱠᱚᱨᱮ ᱦᱟᱰᱟᱵᱟᱦᱲᱤ ᱠᱚᱲᱟ ᱠᱚ ᱯᱷᱩᱴᱵᱚᱞ ᱮᱱᱮᱡ ᱠᱚ ᱦᱤᱡᱩᱜ ᱛᱟᱦᱮᱸᱫ, ᱩᱱ ᱡᱚᱦᱚᱜ ᱟᱠᱚᱣᱟᱜ ᱠᱞᱟᱵᱽ ᱧᱩᱛᱩᱢ ᱱᱚᱝᱠᱟ ᱠᱚ ᱚᱞ ᱦᱚᱪᱚᱭ ᱛᱟᱦᱮᱸᱫ᱾ ᱟᱨ ᱱᱮᱛᱟᱨ ᱟᱹᱰᱤ ᱫᱤᱱ ᱠᱚᱨᱮ ᱠᱷᱚᱱ ᱦᱟᱰᱟᱵᱟᱦᱲᱤ ᱠᱚᱲᱟ ᱠᱚ ᱯᱷᱩᱴᱵᱚᱞ ᱮᱱᱮᱡ ᱵᱟᱠᱚ ᱦᱤᱡᱩᱜ ᱠᱟᱱᱟ᱾ ᱛᱚ ᱱᱚᱣᱟ JMT ᱨᱮᱱᱟᱜ ᱯᱷᱩᱞ ᱯᱷᱚᱨᱢ ᱪᱮᱫ ᱠᱟᱱᱟ, ᱚᱱᱟ ᱛᱮᱦᱮᱧ ᱫᱚ ᱯᱚᱛᱟ ᱞᱟᱜᱟᱣ ᱵᱚ ᱥᱮᱱᱚᱜ ᱠᱟᱱᱟ᱾ ᱛᱚ ᱥᱟᱱᱟᱢ ᱠᱚᱜᱮ ᱡᱚᱦᱟᱨ, ᱤᱧ ᱜᱮ ᱨᱚᱜᱷᱩᱱᱟᱛᱷ ᱥᱚᱨᱮᱱ, ᱟᱨ ᱢᱤᱫᱴᱤᱡ ᱯᱷᱩᱴᱵᱚᱞ ᱮᱱᱮᱡ ᱵᱞᱚᱜ ᱵᱷᱤᱰᱤᱭᱳ ᱨᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱫᱮᱞᱟ ᱵᱚ ᱛᱮᱦᱮᱧ ᱫᱚ ᱦᱟᱰᱟᱵᱟᱦᱲᱤ ᱵᱚ ᱥᱮᱱᱚᱜᱼᱟ᱾ ᱚᱸᱰᱮ ᱱᱟᱦᱟᱜ ᱛᱮᱦᱮᱧ ᱫᱚ ᱯᱷᱟᱭᱱᱟᱞ ᱮᱱᱮᱡ ᱦᱩᱭᱩᱜ ᱠᱟᱱᱟ, ᱚᱱᱟ ᱯᱷᱟᱭᱱᱟᱞ ᱮᱱᱮᱡ ᱵᱚ ᱧᱮᱞᱟ᱾ ᱫᱮᱞᱟ ᱵᱚ ᱛᱚᱵᱮ ᱵᱤᱥᱛᱤ ᱵᱟᱝ ᱵᱤᱞᱚᱢ ᱠᱟᱛᱮ ᱛᱮᱦᱮᱧᱟᱜ ᱵᱷᱤᱰᱤᱭᱳ ᱵᱚ ᱮᱦᱚᱵ ᱞᱮᱜᱮ᱾ ᱛᱚ ᱟᱹᱰᱤ ᱟᱫ ᱟᱫ ᱛᱮ ᱱᱚᱰᱮ ᱱᱤᱛᱚᱝ ᱤᱧ ᱥᱮᱴᱮᱨ ᱟᱠᱟᱱᱟ ᱪᱤᱛᱨᱤ ᱦᱟᱴ᱾ ᱟᱨ ᱱᱚᱰᱮ ᱠᱷᱚᱱ ᱱᱟᱦᱟᱜ ᱥᱩᱨ ᱫᱷᱟᱨᱟ ᱜᱮᱭᱟ ᱠᱚ ᱢᱮᱱᱟ, ᱢᱟᱲᱟᱝ ᱠᱚᱦᱚᱧ ᱦᱮᱡ ᱵᱟᱲᱟ ᱟᱠᱟᱱ ᱜᱮᱭᱟ, ᱩᱱᱟᱹᱜ ᱫᱚ ᱟᱫᱚ ᱵᱟᱹᱧ ᱩᱭᱦᱟᱹᱨᱮᱜᱼᱟ᱾ ᱛᱚ ᱫᱮᱞᱟ ᱵᱚ ᱥᱮᱱ ᱞᱮᱱ ᱜᱮ ᱟᱨ ᱜᱮ᱾ ᱛᱚ ᱟᱹᱰᱤ ᱫᱤᱱ ᱯᱚᱨᱮᱧ ᱦᱤᱡᱩᱜ ᱠᱟᱱᱟ ᱱᱟᱦᱟᱜ ᱦᱟᱰᱟᱵᱟᱦᱲᱤ ᱟᱹᱛᱩ ᱛᱮ᱾ ᱱᱚᱣᱟ ᱡᱟᱦᱟᱸ ᱵᱚ ᱧᱮᱞᱮᱜᱼᱟ, ᱱᱚᱣᱟ ᱯᱞᱟᱱᱴᱮᱥᱚᱱ ᱫᱚ ᱵᱚᱫᱽᱨᱤ ᱦᱟᱲᱟᱢᱟᱜ ᱠᱟᱱᱟ᱾ ᱛᱚ ᱱᱚᱜᱼᱚᱭ ᱱᱟᱦᱟᱜ ᱵᱚ ᱥᱮᱴᱮᱨ ᱦᱩᱭ ᱠᱮᱜᱼᱟ, ᱟᱨ ᱠᱤᱪᱷᱤ ᱡᱤᱞᱤᱧ ᱯᱚᱨᱮ ᱠᱷᱟᱱ ᱜᱮ ᱱᱟᱦᱟᱜ ᱦᱟᱰᱟᱵᱟᱦᱲᱤ ᱯᱚᱲᱤᱭᱟ ᱱᱟᱦᱟᱜ ᱵᱚ ᱧᱟᱢᱟ᱾ ᱛᱚ ᱱᱤᱛᱚᱝ ᱫᱷᱟᱨᱟ ᱜᱮ ᱱᱟᱦᱟᱜ ᱥᱮᱴᱮᱨ ᱦᱩᱭᱮᱱᱟ ᱟᱹᱰᱤ ᱵᱟᱹᱲᱤᱭᱟᱹᱛᱮ᱾ ᱱᱚᱣᱟ ᱡᱟᱦᱟᱸ ᱵᱚ ᱧᱮᱞᱮᱜᱼᱟ, ᱱᱚᱰᱮ ᱱᱟᱦᱟᱜ ᱠᱚᱢᱤᱩᱱᱤᱴᱤ ᱥᱮᱱᱴᱟᱨ ᱠᱟᱱᱟ᱾ ᱟᱨ ᱱᱚᱣᱟ ᱠᱚᱢᱤᱩᱱᱤᱴᱤ ᱥᱮᱱᱴᱟᱨ ᱨᱮ ᱱᱟᱦᱟᱜ JMT ᱡᱩᱵᱚ ᱥᱚᱝᱜᱷᱚ ᱦᱟᱰᱟᱵᱟᱦᱲᱤ ᱢᱮᱱᱛᱮ ᱚᱞ ᱟᱠᱟᱱᱟ ᱱᱟᱦᱟᱜ᱾ ᱱᱚᱣᱟ ᱫᱚ ᱱᱟᱦᱟᱜ ᱮᱱᱴᱨᱤ ᱜᱮᱴ ᱠᱟᱱᱟ᱾ ᱫᱮᱞᱟ ᱵᱚ ᱵᱷᱤᱛᱨᱤ ᱥᱮᱫ ᱜᱮᱵᱚ ᱵᱚᱞᱚ ᱞᱮᱱ ᱜᱮ᱾ ᱛᱚ ᱠᱷᱮᱞᱳ ᱪᱟᱹᱞᱩ ᱟᱠᱟᱱᱟ ᱱᱟᱦᱟᱜ᱾ ᱛᱚ ᱱᱚᱜᱼᱚᱭ ᱵᱚ ᱧᱮᱞᱮᱫ, ᱱᱚᱣᱟ ᱫᱚ ᱱᱟᱦᱟᱜ ᱢᱟᱨᱠᱮᱴ ᱠᱚᱢᱯᱞᱮᱠᱥ ᱠᱟᱱᱟ᱾ ᱱᱤᱱᱟᱹᱜ ᱥᱮᱬᱟ ᱡᱟᱭᱜᱟ ᱫᱷᱟᱨᱟ ᱨᱮᱜᱮ ᱢᱟᱨᱠᱮᱴ ᱠᱚᱢᱯᱞᱮᱠᱥ ᱫᱚᱠᱚ ᱵᱮᱱᱟᱣ ᱟᱠᱟᱫᱼᱟ᱾ ᱟᱨ ᱦᱚᱲ ᱦᱚᱸᱠᱚ ᱠᱚᱢ ᱫᱷᱟᱨᱟ ᱜᱮᱭᱟ, ᱚᱱᱟ ᱤᱫᱤ ᱠᱟᱛᱮ ᱦᱚᱲ ᱜᱮ ᱵᱟᱠᱚ ᱧᱮᱞᱚᱜ ᱠᱟᱱᱟ᱾ ᱛᱚ ᱫᱮᱞᱟ ᱵᱚ ᱵᱟᱰᱟᱭᱟ JMT ᱨᱮᱱᱟᱜ ᱯᱷᱩᱞ ᱯᱷᱚᱨᱢ ᱫᱚ ᱪᱮᱫ ᱦᱩᱭᱩᱜ ᱠᱟᱱᱟ᱾ JMT ᱨᱮᱱᱟᱜ ᱯᱷᱩᱞ ᱯᱷᱚᱨᱢ ᱫᱚ ᱦᱩᱭᱩᱜ ᱠᱟᱱᱟ ᱡᱟᱦᱮᱨ ᱟᱭᱳ, ᱢᱟᱨᱟᱝ ᱵᱩᱨᱩ, ᱛᱚᱨᱠᱚᱥᱚᱬᱤ ᱭᱩᱵᱚᱠ ᱥᱚᱝᱜᱷᱚ ᱦᱟᱰᱚᱵᱟᱦᱲᱤ ᱢᱮᱱᱛᱮ ᱟᱠᱚᱣᱟᱜ ᱠᱞᱟᱵᱽ ᱧᱩᱛᱩᱢ ᱫᱚ ᱦᱩᱭᱩᱜ ᱠᱟᱱᱟ᱾ ᱛᱚ ᱱᱚᱜᱼᱚᱭ ᱵᱚ ᱵᱟᱰᱟᱭ ᱠᱮᱜᱼᱟ JMT ᱨᱮᱱᱟᱜ ᱯᱷᱩᱞ ᱯᱷᱚᱨᱢ ᱫᱚ ᱪᱮᱫ ᱦᱩᱭᱩᱜ ᱠᱟᱱᱟ᱾ ᱫᱮᱞᱟ ᱵᱚ ᱱᱤᱛᱚᱝ ᱫᱚ ᱵᱷᱤᱰᱤᱭᱳ ᱨᱮᱱᱟᱜ ᱢᱟᱲᱟᱝ ᱥᱮᱫ ᱵᱚ ᱧᱮᱞ ᱞᱮᱜᱮ᱾ ଉତ୍ସାହ ପ୍ରେରଣା, ଅନେକ ଉଦ୍ଦୀପନା, ଅନେକ ସୁନ୍ଦର ଭାବରେ ଏବେ ବାର୍ତ୍ତାଳାପ ସୁନ୍ଦର ଭାବରେ ଏବେ ଦୁଇ ଟିମ୍ର ଖେଳାଳିକୁ ଉତ୍ସାହ ଦେଉଅଛନ୍ତି। ନିଶ୍ଚିତ ଭାବରେ ହାତକୁ ହାତ ମିଳାଇ, କାନ୍ଧକୁ କାନ୍ଧ ମିଳାଇ ପରିଚୟ କଣ୍ଟ୍ରୋଲ ରଖିବାକୁ ମିଳୁଅଛି। ତେଣୁ ନିଶ୍ଚିତ ସମସ୍ତ ଅତିଥିମାନଙ୍କୁ ଅନେକ ଅନେକ ଧନ୍ୟବାଦ। ନିଶ୍ଚିତ ଆମମାନଙ୍କର ଟାଣୁଆ ନେତା ବା ମୁଖ୍ୟ ବକ୍ତା ହିସାବରେ ଆସି ଆମମାନଙ୍କ ଗହଣକୁ ଆସି ପହଞ୍ଚି ଅଛନ୍ତି ଶ୍ରୀଯୁକ୍ତ ଦେବାଶିଷ ପାତ୍ର ଓରଫ ଟୁଟୁ ଭାଇ। ତାଙ୍କର ଭଲ ପାଇବା, ତାଙ୍କର ଯୋଗଦାନ ଅତୁଳନୀୟ। ତେଣୁ ନିଶ୍ଚିତ ଭାବରେ ଟୁର୍ଣ୍ଣାମେଣ୍ଟ ନିଶ୍ଚିତ ଭାବରେ ହୁଇସିଲ ସହିତ ବିଶୁ ନିର୍ମମ ପ୍ରଧାନ ଏବଂ ଜୋରସେ ଭଲ ବସା ଲମ୍ବା କିକର ସହିତ କଲ୍ କରିଲେ ଖେଳିବା ଡିଫେଣ୍ଡର ପହଞ୍ଚିତ ଭାବରେ ଧୀରେ ଧୀରେ ଅପସନ ଦେଖୁଛନ୍ତି ପପନ ବାବୁ ଏବଂ ଉଦୟମାନ ଖେଳାଳି ବଲ୍ ଡିଫେଣ୍ଡର ଜବରଦସ୍ତ ବାହାର ପାର୍ଶ୍ୱ ଏବଂ ମାତ୍ର ସହିତ ଜର୍ସି ନମ୍ବର 7 ଭିତରେ ଜର୍ସି ନମ୍ବର 10 ନିୟନ୍ତ୍ରଣ ଏବଂ ସାଥେ ମାଇନସ୍ ଭର୍ସେସ୍ ଏବଂ ଲେଫ୍ଟ ହାଫ୍ ଡିଫେଣ୍ଡର ଲମ୍ବା କିକର ସହିତ ବଲକୁ ରିଲିଜ କରିବେ ଏବଂ ଲମ୍ବା ହେଡ୍ ସହିତ ବଲକୁ ଆଗକୁ ବଢ଼ାଇବାର ପ୍ରୟାସ। ଗୁରୁବା ନିଶ୍ଚିତ। ଚଳିତ ବର୍ଷ ଟୁର୍ଣ୍ଣାମେଣ୍ଟ ଆଜି ଏହି ତ୍ରିଦିବସୀୟ ଭବ୍ୟ ଆୟୋଜନ ପଦପଣ୍ଡୁ ମହାକୁମ୍ଭ 41ତମ ଫୁଟବଲ ଟୁର୍ଣ୍ଣାମେଣ୍ଟ 2025 ଆୟୋଜନ କରିଥିବା ଆୟୋଜକ ଜେଏମଟି ଯୁବକ ସଂଘ ହାଡ଼ବାହାଳି, ଯିଏକି ଏଇ ଗାଁର ମେରୁଦଣ୍ଡ କହିଲେ ଅତ୍ୟୁକ୍ତି ହେବ ନାହିଁ, ଗାଁର ମୁଖ୍ୟ ଶ୍ରୀଯୁକ୍ତ କିଶୋର ମାଝୀ, ମାଝୀ ବାବା, ଅନେକ ଆମନ୍ତ୍ରିତ ନିମନ୍ତ୍ରିତ ଅତିଥି ମହାନ ବ୍ୟକ୍ତିତ୍ୱଙ୍କ ଉପସ୍ଥିତିରେ ଏବଂ ଅନେକ ଏ ଅଞ୍ଚଳର ଅନେକ ଉତ୍ସାହ ଦର୍ଶକ ଦର୍ଶିକାମାନଙ୍କର ସମ୍ମୁଖରେ ଆଜି ବିଶାଳ ସମାବେଶକୁ ଆଜି ଅନ୍ତିମ କରାଯାଉଛି, ସମାପନ କରାଯାଉଛି। ଏ ସେ ଦେଖ, ଦେଖ, ଭିତରେ ଏବେ ଏକ ସୁନ୍ଦରଗଡ଼ ଭାଲୁମାସା। ନିଜ ଆତ୍ମବିଶ୍ୱାସ ଦୃଢ଼ କରିବା ପାଇଁ ଏବଂ ଏ ବର୍ଷର ଚାମ୍ପିୟନସିପ୍ ନାମକୁ ଲିପିବଦ୍ଧ କରିବା ପାଇଁ ସ୍ୱତନ୍ତ୍ର ଇଏ। ଜେଏମଟି ଯୁବକ ସଂଘ ହରବାହାରୀ। ଚାଲନ୍ତୁ ପରବର୍ତ୍ତୀ ଆୱାଜକୁ ସ୍ୱାଗତ। ଯଦି ବି କନଭର୍ଟ କରନ୍ତି, ଗୋଲ କରନ୍ତି, ତାହେଲେ ଟୁ ଟଚେସ୍ ଆବଶ୍ୟକ ଖେଳାଳିମାନଙ୍କ ପାଇଁ। ନିଶ୍ଚିତ ଭାବରେ ସଟ୍ ନେବା ପାଇଁ ଏବଂ ଗୋଲ କରି ଦେଇ ସାରିଅଛନ୍ତି। ଗୋଟିଏ କ୍ୱିକ୍ ପ୍ଲେର ସଂକେତ ବିଲକୁଲ ଏ ମୁହୂର୍ତ୍ତେ ମଧ୍ୟ ଗୋଟିଏ ବଡ଼ ଧରଣର ବିପଦ। ଜବରଦସ୍ତ ପ୍ରହାର ରହିଥିଲା, କିନ୍ତୁ ୱାଲକୁ ଚୁରମାର କରି ଭାଙ୍ଗିବା ପାଇଁ ଚେଷ୍ଟା କରିଥିଲେ। ᱛᱚ ᱱᱚᱜᱼᱚᱭ ᱱᱚᱝᱠᱟ ᱵᱷᱤᱰᱤᱭᱳ ᱛᱟᱵᱚᱱ ᱯᱮ ᱧᱮᱞ ᱠᱮᱜᱼᱟ, ᱪᱮᱫ ᱞᱮᱠᱟ ᱯᱮ ᱵᱩᱡᱷᱟᱹᱣ ᱠᱮᱜᱼᱟ ᱠᱚᱢᱮᱱᱴ ᱠᱟᱛᱮ ᱛᱟᱵᱚᱱ ᱞᱟᱹᱭ ᱯᱮ᱾ ᱟᱨ ᱵᱷᱤᱰᱤᱭᱳ ᱞᱟᱭᱤᱠ ᱯᱮ, ᱥᱮᱭᱟᱨ ᱯᱮ, ᱤᱱᱟᱹ ᱫᱚ ᱟᱨᱦᱚᱸ ᱱᱟᱯᱟᱭ ᱱᱟᱯᱟᱭ ᱠᱚᱱᱴᱮᱱᱴ ᱟᱯᱮ ᱠᱚ ᱞᱟᱹᱜᱤᱫ ᱟᱹᱜᱩ ᱦᱩᱭᱩᱜᱼᱟ᱾ ᱟᱨ ᱟᱯᱮ ᱠᱚᱣᱟᱜ ᱜᱚᱲᱚ ᱥᱚᱦᱚᱫ ᱤᱫᱤ ᱠᱟᱛᱮ ᱟᱨᱦᱚᱸ ᱢᱟᱲᱟᱝ ᱥᱮᱫ ᱵᱚ ᱞᱟᱦᱟᱜᱼᱟ᱾ ᱵᱷᱤᱰᱤᱭᱳ ᱵᱚᱱ ᱧᱮᱞ ᱯᱩᱨᱟᱹᱣ ᱟᱠᱟᱫ ᱠᱷᱟᱹᱛᱤᱨ ᱟᱹᱰᱤ ᱟᱹᱰᱤ ᱥᱟᱨᱦᱟᱣ᱾ ᱧᱟᱯᱟᱢ ᱟᱵᱚ ᱟᱨ ᱢᱤᱫᱴᱤᱡ ᱱᱟᱣᱟ ᱵᱷᱤᱰᱤᱭᱳ ᱨᱮ᱾ ᱢᱟ ᱛᱚᱵᱮ ᱢᱩᱪᱟᱹᱫ ᱨᱮᱫᱚ ᱥᱟᱱᱟᱢ ᱠᱚᱜᱮ ᱡᱚᱦᱟᱨ᱾